ᱦᱮᱸ, ᱦᱮᱞᱳ᱾ ᱦᱮᱸ, ᱵᱷᱩᱛ ᱫᱚ ᱟᱢᱮᱢ ᱞᱟᱹᱭ ᱮᱫᱟ? ᱦᱮᱸ, ᱦᱮᱸ, ᱤᱧ ᱜᱤᱧ ᱞᱟᱹᱭᱮᱫ ᱠᱟᱱᱟ᱾ ᱢᱟ ᱞᱟᱹᱭ ᱢᱮ, ᱠᱷᱚᱵᱚᱨ ᱴᱚᱵᱚᱨ ᱪᱮᱫ ᱠᱟᱱᱟ? ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱢᱟ? ᱦᱮᱸ, ᱵᱟᱥ ᱱᱟᱯᱟᱭ ᱜᱮ ᱢᱮᱱᱟᱜ ᱞᱮᱭᱟ ᱟᱞᱮ ᱫᱚ᱾ ᱟᱯᱮ ᱜᱮ ᱪᱮᱫ ᱞᱮᱠᱟ ᱢᱮᱱᱟᱜ ᱯᱮᱭᱟ? ᱚ, ᱟᱪᱪᱷᱟ, ᱟᱪᱪᱷᱟ, ᱟᱞᱮ ᱦᱚᱸ ᱱᱟᱯᱟᱭ ᱜᱮ᱾ ᱦᱟᱱᱮ ᱡᱤᱞᱤᱧ ᱥᱮᱨᱮᱧ ᱞᱟᱝ ᱥᱮᱱ ᱞᱮᱱᱟ, ᱱᱚᱜᱼᱚᱭ ᱛᱤᱦᱤᱧ ᱩᱛᱟᱹᱨ᱾ ᱟᱪᱪᱷᱟ, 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 ᱟᱹᱰᱤ ᱫᱤᱱ ᱯᱚᱨᱮᱢ ᱫᱤᱥᱟᱹ ᱠᱮᱫᱟ ᱛᱚ, ᱟᱫᱚ ᱪᱮᱫ ᱠᱷᱚᱵᱚᱨ ᱴᱚᱵᱚᱨ ᱞᱟᱹᱭ ᱢᱮ ᱚᱱᱟ ᱫᱚ᱾ ᱠᱷᱚᱵᱚᱨ ᱫᱚ ᱪᱮᱫ, ᱟᱹᱰᱤ ᱢᱚᱡᱟᱜ ᱜᱤᱧ ᱫᱤᱥᱟᱹ ᱟᱹᱜᱩ ᱠᱟᱫᱟ, ᱟᱨᱦᱚᱸ ᱪᱤᱱᱛᱟᱹ ᱞᱮᱠᱟᱱ ᱠᱟᱛᱷᱟ ᱠᱟᱱ ᱜᱮᱭᱟ ᱵᱚᱞᱮ᱾ ᱦᱮᱸ, ᱦᱮᱸ᱾ ᱪᱮᱫ ᱵᱚᱞᱮ ᱚᱱᱠᱟ ᱫᱚ ᱪᱤᱱᱛᱟᱹ ᱞᱮᱠᱟᱱ ᱠᱟᱛᱷᱟ, ᱵᱚᱛᱚᱨ ᱦᱚᱪᱚᱭᱤᱫᱤᱧ ᱠᱟᱱᱟᱢ ᱱᱟᱦᱟᱜ᱾ ᱵᱚᱛᱚᱨ ᱞᱮᱠᱟᱱ ᱠᱟᱛᱷᱟ ᱫᱚ ᱵᱟᱝ ᱠᱟᱱᱟ ᱵᱚᱞᱮ, ᱤᱧ ᱢᱮᱱ ᱦᱚᱪᱚᱭᱮᱫ ᱠᱟᱱᱟ ᱦᱟᱸᱜ, ᱟᱞᱮ ᱟᱹᱛᱩ ᱨᱮ ᱦᱟᱸᱜ ᱢᱤᱫᱴᱮᱡ, ᱟᱞᱮ ᱟᱹᱛᱩ ᱫᱚ ᱵᱟᱝ ᱵᱚᱞᱮ, ᱢᱟᱱᱮ ᱥᱟᱺᱜᱤᱧ ᱜᱮ᱾ ᱤᱧ ᱨᱮᱱ ᱢᱤᱫᱴᱮᱡ ᱠᱞᱟᱥᱢᱮᱴ, ᱢᱤᱫᱴᱮᱡ ᱠᱚᱲᱟ ᱢᱮᱱᱟᱭᱟ, ᱦᱮᱸ, ᱠᱞᱟᱥᱢᱮᱴ᱾ ᱦᱮᱸ, ᱦᱮᱸ, ᱦᱮᱸ᱾ ᱢᱤᱫ ᱥᱟᱶᱛᱮ ᱤᱥᱠᱩᱞ ᱞᱤᱧ ᱯᱟᱲᱦᱟᱜ ᱠᱟᱱ ᱛᱟᱦᱮᱱᱟ, ᱠᱚᱞᱮᱡᱽ ᱦᱚᱸ ᱢᱤᱫ ᱥᱟᱶᱛᱮ ᱞᱤᱧ ᱯᱟᱲᱦᱟᱜ ᱠᱟᱱᱟ᱾ ᱦᱮᱸ, ᱦᱮᱸ, ᱦᱮᱸ᱾ ᱟᱫᱚ ᱩᱱᱤ ᱠᱚᱲᱟ ᱜᱮ ᱦᱟᱸᱜ, ᱢᱟᱱᱮ, ᱠᱟᱹᱴᱤᱡ ᱠᱟᱹᱴᱤᱡ ᱜᱤᱫᱽᱨᱟᱹ ᱠᱚᱭ ᱯᱟᱲᱦᱟᱣᱮᱫ ᱠᱚᱣᱟ, ᱯᱨᱟᱭᱵᱷᱮᱴ ᱴᱤᱭᱩᱥᱚᱱᱮ ᱯᱟᱲᱦᱟᱣᱮᱫ ᱠᱚᱣᱟ ᱠᱟᱹᱴᱤᱡ ᱠᱟᱹᱴᱤᱡ ᱜᱤᱫᱽᱨᱟᱹ ᱠᱚ ᱟᱭᱢᱟ ᱫᱤᱱ ᱠᱷᱚᱡ᱾ ᱟᱪᱪᱷᱟ, ᱟᱪᱪᱷᱟ᱾ ᱟᱫᱚ ᱤᱧ ᱡᱮᱦᱮᱛᱩᱧ ᱢᱮᱱᱮᱫ ᱠᱟᱱᱟ ᱱᱤᱝᱠᱟ, ᱚᱱᱮ ᱠᱚ ᱢᱟᱞᱚᱛᱤ ᱫᱤᱫᱤ ᱪᱮᱫ ᱞᱮᱠᱟ ᱮᱢᱚᱜ ᱞᱟᱝ ᱥᱮᱱ ᱞᱮᱱᱟ ᱠᱷᱟᱛᱟ ᱠᱚᱞᱚᱢ, ᱚᱸᱰᱮ ᱵᱟᱞᱟᱝ ᱮᱢ ᱫᱟᱲᱮᱭᱟᱜ ᱠᱚᱣᱟ, ᱡᱮᱦᱮᱛᱩ ᱚᱸᱰᱮ ᱢᱟ ᱡᱷᱟᱢᱞᱟ ᱨᱟᱠᱟᱵ ᱮᱱᱟ ᱭᱟ, ᱚᱠᱟ ᱥᱮᱫ ᱮᱢ ᱛᱩᱞ ᱯᱟᱲ ᱪᱟᱵᱟᱭᱮᱱᱟ, ᱥᱟᱱᱟᱢ ᱦᱟᱱᱛᱮ ᱱᱟᱛᱮ ᱜᱚᱱᱰᱳᱜᱳᱞ ᱪᱟᱵᱟᱭᱮᱱᱟ᱾ ᱚᱸᱰᱮ ᱯᱞᱟᱱ ᱤᱧ ᱦᱚᱸ ᱛᱟᱦᱮᱸ ᱠᱟᱱ ᱛᱤᱧᱟ, ᱥᱮ ᱟᱢ ᱦᱚᱸ ᱛᱟᱦᱮᱸ ᱠᱟᱱ ᱛᱟᱢ ᱜᱮᱭᱟ, ᱠᱤᱱᱛᱩ ᱵᱮᱯᱟᱨ ᱦᱩᱭᱩᱜ ᱠᱟᱱᱟ ᱵᱟᱞᱟᱝ ᱫᱟᱲᱮᱭᱟᱫᱟ᱾ ᱮᱭ ᱠᱷᱟᱹᱛᱤᱨ ᱛᱮ ᱡᱷᱟᱢᱞᱟ ᱦᱩᱭᱮᱱ ᱠᱷᱟᱹᱛᱤᱨ ᱛᱮᱜᱮ ᱛᱚ ᱵᱟᱝ ᱦᱩᱭ ᱞᱮᱱᱟ᱾ ᱪᱮᱫ ᱮᱢ ᱢᱮᱱᱟ, ᱟᱨᱚ ᱫᱩᱵᱟᱨᱟ ᱞᱟᱝ ᱪᱟᱞᱟᱜᱼᱟ ᱱᱟᱜ ᱥᱚᱢᱚᱭ ᱧᱮᱞ ᱠᱟᱛᱮ᱾ ᱡᱩᱫᱤ, ᱦᱮᱸ, ᱦᱮᱸ, ᱟᱨ ᱚᱸᱰᱮ ᱢᱟ ᱮᱱᱛᱮᱫ ᱟᱨ ᱵᱚᱛᱚᱨ ᱦᱚᱸ ᱵᱚᱛᱚᱨ ᱧᱚᱜ ᱟᱹᱭᱠᱟᱹᱜ ᱠᱟᱱᱟ, ᱡᱮᱦᱮᱛᱩ ᱫᱟᱞ ᱦᱚᱸᱠᱚ, ᱡᱮᱵᱷᱟᱵᱮ ᱠᱚ ᱢᱮᱱᱫᱟ᱾ ᱦᱮᱸ, ᱟᱪᱪᱷᱟ, ᱴᱷᱤᱠ ᱜᱮᱭᱟ, ᱚᱱᱟ ᱠᱚᱫᱚ ᱪᱮᱫ ᱦᱚᱸ ᱵᱟᱝ ᱠᱟᱱᱟ᱾ ᱢᱟ ᱞᱟᱹᱭ ᱛᱟᱞᱟᱝ ᱢᱮ ᱪᱮᱫ ᱠᱷᱚᱵᱚᱨ ᱴᱚᱵᱚᱨ᱾ ᱟᱫᱚ ᱚᱱᱟᱜᱮ ᱵᱚᱞᱮ ᱟᱹᱰᱤ ᱫᱩᱠ ᱟᱹᱭᱠᱟᱹᱜ ᱠᱟᱱᱟ᱾ ᱟᱫᱚ ᱤᱧ ᱢᱮᱱᱫᱟ ᱱᱚᱸᱰᱮ ᱞᱟᱝ ᱥᱮᱱ ᱦᱮᱡ ᱠᱚᱜᱼᱟ, ᱱᱩᱭ ᱤᱭᱟᱹ ᱴᱷᱮᱡ, ᱤᱧ ᱨᱮᱱ ᱩᱱᱤ ᱠᱞᱟᱥᱢᱮᱴ, ᱩᱱᱤ ᱯᱟᱲᱦᱟᱣᱮᱫ ᱠᱚᱣᱟ ᱟᱭᱢᱟ ᱫᱤᱱ ᱠᱷᱚᱡ᱾ ᱟᱪᱪᱷᱟ, ᱟᱪᱪᱷᱟ᱾ ᱟᱫᱚ ᱚᱸᱰᱮᱱ ᱠᱚ ᱪᱷᱟᱛᱨᱚ ᱞᱟᱝ ᱮᱢ ᱠᱮᱠᱚᱣᱟ, ᱚᱸᱰᱮ ᱢᱟ ᱵᱟᱞᱟᱝ ᱮᱢ ᱫᱟᱲᱮᱭᱟᱜ ᱠᱚ᱾ ᱟᱪᱪᱷᱟ᱾ ᱡᱮᱞᱮᱧ ᱥᱮᱨᱮᱧ ᱨᱮᱢᱟ᱾ ᱦᱮᱸ, ᱦᱮᱸ, ᱟᱪᱪᱷᱟ, ᱡᱮᱞᱮᱧ ᱥᱮᱨᱮᱧ ᱦᱚᱸᱞᱟᱝ ᱪᱟᱞᱟᱜᱼᱟ ᱥᱮ, ᱟᱨ ᱠᱤᱪᱷᱩ ᱫᱤᱱ ᱯᱚᱨ ᱯᱮᱢᱮᱱᱴ ᱠᱚᱧ ᱧᱟᱢ ᱵᱟᱲᱟ ᱠᱟᱜ ᱞᱮᱜᱮ, ᱵᱩᱡᱷᱟᱹᱣ ᱥᱮ᱾ ᱟᱪᱪᱷᱟ, ᱟᱪᱪᱷᱟ, ᱴᱷᱤᱠ ᱜᱮᱭᱟ, ᱛᱚᱵᱮ ᱱᱚᱸᱰᱮ ᱜᱟᱯᱟ ᱞᱮ ᱰᱮᱴ ᱞᱮ ᱜᱚᱴᱟ ᱵᱟᱲᱟ ᱠᱟᱫᱟ, ᱟᱫᱚ ᱟᱢᱮᱢ ᱦᱮᱡ ᱞᱮᱱᱠᱷᱟᱱ ᱫᱚ ᱟᱹᱰᱤ ᱢᱚᱡᱽ ᱦᱩᱭ ᱠᱚᱜᱼᱟ, ᱪᱮᱫᱟᱜ ᱥᱮ ᱜᱚᱲᱚ ᱦᱚᱸ ᱦᱩᱭ ᱠᱚᱜᱼᱟ, ᱟᱨ ᱟᱢ ᱦᱮᱡ ᱞᱮᱱᱠᱷᱟᱱ ᱢᱤᱫᱴᱮᱡ ᱵᱷᱟᱹᱜᱤ ᱦᱩᱭ ᱠᱚᱜᱼᱟ ᱟᱨᱠᱤ ᱵᱚᱞᱮ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱟᱫᱚ ᱛᱟᱦᱚᱞᱮ ᱛᱤᱥ ᱯᱮ ᱜᱟᱯᱟ ᱰᱮᱴ ᱯᱮ ᱫᱚᱦᱚ ᱠᱟᱜᱼᱟ? ᱦᱮᱸ, ᱜᱟᱯᱟ ᱰᱮᱴ ᱞᱮ ᱫᱚᱦᱚ ᱠᱟᱫᱟ, ᱟᱫᱚ ᱦᱟᱱᱮ ᱠᱟᱛᱷᱟ ᱫᱚ ᱟᱭᱢᱟ ᱫᱤᱱ ᱠᱷᱚᱱ ᱜᱮ ᱪᱟᱞᱟᱜ ᱠᱟᱱᱟ, ᱰᱮᱴ ᱫᱚ ᱜᱟᱯᱟ᱾ ᱟᱫᱚ ᱟᱢ ᱫᱚ ᱛᱤᱦᱤᱧ ᱜᱤᱧ ᱵᱟᱲᱟᱭ ᱦᱚᱪᱚᱭᱮᱫ ᱢᱮᱭᱟ ᱦᱚᱴᱟᱛ ᱢᱚᱴᱟᱛ, ᱟᱫᱚ ᱚᱱᱟᱜᱮ ᱦᱟᱸᱜ ᱟᱢ ᱥᱚᱢᱚᱭᱮᱢ ᱧᱟᱢᱟ ᱥᱮ ᱵᱟᱢ ᱧᱟᱢᱟ, ᱚᱱᱟ ᱜᱮᱪᱚ ᱦᱟᱸᱜ ᱪᱮᱫᱠᱟ ᱵᱟᱝ ᱩᱛᱟᱹᱨᱟᱹᱧ ᱦᱟᱸᱜ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱛᱟᱦᱚᱞᱮ ᱜᱟᱯᱟ ᱥᱮᱫ ᱡᱩᱫᱤ ᱯᱮ ᱪᱟᱞᱟᱜ ᱠᱷᱟᱡ, ᱛᱟᱦᱚᱞᱮ ᱫᱚ ᱥᱮᱛᱟᱜ ᱨᱮ ᱩᱰᱩᱠᱚᱜ ᱦᱩᱭᱩᱜ ᱛᱤᱧᱟᱹ, ᱛᱚᱵᱮ ᱛᱚᱧ ᱛᱤᱭᱳᱜ ᱯᱮᱭᱟ᱾ ᱦᱮᱸ, ᱦᱮᱸ, ᱟᱨ ᱡᱟᱹᱨᱩᱲ ᱡᱟᱹᱨᱩᱲ ᱦᱤᱡᱩᱜ ᱛᱟᱵᱚᱱᱟ ᱚᱱᱟᱜᱮ ᱦᱟᱸᱜ, ᱪᱮᱫᱟᱜ ᱥᱮ ᱟᱢ, ᱤᱧ ᱢᱮᱱ ᱢᱟᱧ ᱢᱮᱱ ᱠᱟᱜ ᱠᱚᱜᱮᱭᱟ ᱦᱟᱸᱜ ᱡᱮ ᱠᱤᱪᱷᱩ ᱢᱟᱞᱫᱟ ᱠᱷᱚᱡ ᱦᱚᱸ ᱫᱟᱫᱟ ᱛᱟᱠᱚ ᱠᱚ ᱦᱤᱡᱩᱜᱼᱟ, ᱚᱱᱠᱟ ᱢᱮᱱ ᱫᱚᱧ ᱢᱮᱱ ᱠᱟᱜ ᱠᱚᱜᱮᱭᱟ᱾ ᱟᱪᱪᱷᱟ, ᱟᱪᱪᱷᱟ᱾ ᱟᱨ ᱚᱱᱟᱜᱮ ᱜᱟᱯᱟ ᱥᱮᱫ ᱦᱤᱡᱩᱜ ᱛᱟᱵᱚᱱᱟᱢ ᱟᱨ ᱱᱟᱥᱮᱭᱟᱜ ᱡᱟᱜᱮ ᱜᱚᱲᱚ ᱥᱟᱯᱳᱨᱴ ᱮᱢᱚᱜ ᱟᱞᱟᱝ ᱦᱟᱸᱰᱮ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱛᱟᱦᱚᱞᱮ ᱜᱟᱯᱟ ᱥᱮᱫ ᱛᱟᱦᱚᱞᱮ ᱢᱚᱴᱟᱢᱩᱴᱤ ᱥᱮᱛᱟᱜ ᱥᱮᱫ ᱩᱰᱩᱠᱚᱜ ᱦᱩᱭᱩᱜᱼᱟ, ᱛᱚᱵᱮ ᱛᱚᱧ ᱛᱤᱭᱳᱜ ᱯᱮᱭᱟ, ᱦᱮᱸ ᱥᱮ ᱵᱟᱝ? ᱦᱮᱸ, ᱦᱮᱸ, ᱦᱮᱸ᱾ ᱛᱚ ᱠᱟᱪᱷᱟ ᱠᱟᱪᱷᱤ ᱠᱟᱱᱟ, ᱟᱹᱰᱤ ᱫᱚ ᱵᱟᱝ ᱥᱟᱺᱜᱤᱧᱟ ᱵᱚᱞᱮ, ᱚᱥᱩᱵᱤᱫᱷᱟ ᱵᱟᱝ ᱠᱟᱱᱟ ᱪᱮᱫ ᱦᱚᱸ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ 2 ᱜᱷᱚᱱᱴᱟ, 2 ᱜᱷᱚᱱᱴᱟ ᱛᱟᱦᱮᱸ ᱞᱮᱠᱷᱟᱡ ᱜᱮ ᱴᱷᱤᱠᱟ ᱟᱞᱮ ᱥᱮᱫ ᱦᱟᱸᱜ᱾ ᱦᱮᱸ, ᱦᱮᱸ, ᱦᱮᱸ᱾ ᱴᱷᱤᱠ ᱜᱮᱭᱟ, ᱢᱟ ᱛᱚᱵᱮ, ᱦᱮᱸ᱾ ᱟᱪᱪᱷᱟ, ᱴᱷᱤᱠ ᱜᱮᱭᱟ, ᱟᱪᱪᱷᱟ, ᱢᱟ ᱛᱟᱦᱚᱞᱮ ᱤᱱᱠᱟ ᱜᱮ᱾ ᱟᱪᱪᱷᱟ, ᱜᱟᱯᱟ ᱥᱮᱫ ᱱᱟᱦᱟᱜ ᱪᱟᱞᱟᱜ ᱦᱩᱭᱩᱜᱼᱟ ᱛᱟᱦᱚᱞᱮ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱟᱪᱪᱷᱟ, ᱢᱟ᱾